ᱠᱟᱞᱤᱭᱟᱜᱚᱸᱡᱽ ᱯᱳᱣᱨᱚᱥᱚᱵᱷᱟ ᱟᱹᱰᱤ ᱞᱚᱜᱚᱱ ᱠᱟᱞᱤᱭᱟᱜᱚᱸᱡᱽ ᱱᱚᱜᱚᱨ ᱨᱮᱭᱟᱜ ᱟᱹᱰᱤ ᱫᱤᱱ ᱠᱷᱚᱱᱟᱜ ᱢᱮᱱᱫᱚ ᱡᱟᱦᱟᱸ ᱰᱟᱦᱟᱨ ᱵᱟᱹᱲᱤᱡ ᱦᱟᱞᱚᱛ ᱨᱮ ᱛᱟᱦᱮᱸ ᱠᱟᱱᱟ ᱥᱮ ᱢᱮᱱᱟᱜ ᱟᱠᱟᱫᱟ, ᱚᱱᱟ ᱠᱚ ᱡᱩᱛ ᱞᱟᱹᱜᱤᱫ ᱛᱮ ᱠᱟᱹᱢᱤ ᱦᱚᱨᱟ ᱫᱚ ᱮᱛᱚᱦᱚᱵ ᱠᱮᱫᱟ ᱠᱚ᱾ ᱟᱯᱷᱩᱛ ᱨᱟᱠᱟᱵ ᱞᱮᱱᱟ ᱡᱮ ᱟᱹᱰᱤ ᱫᱷᱟᱣ ᱜᱮ ᱚᱱᱟ ᱰᱟᱦᱟᱨ ᱛᱮ ᱵᱟᱡᱟᱨ ᱦᱤᱡᱩᱜ ᱥᱮᱱᱚᱜ ᱦᱚᱲ ᱠᱚᱣᱟᱜ ᱮᱴᱠᱮᱴᱚᱬᱮ ᱦᱩᱭᱩᱜ ᱠᱟᱱ ᱛᱟᱦᱮᱱᱟ, ᱢᱮᱱᱠᱷᱟᱱ ᱩᱱ ᱚᱠᱛᱚ ᱵᱟᱝ ᱥᱚᱞᱦᱮ ᱞᱮᱱᱟ᱾ ᱟᱨ ᱱᱤᱛ ᱯᱩᱡᱟᱹ ᱢᱟᱲᱟᱝ ᱨᱮ ᱰᱟᱦᱟᱨ ᱨᱮᱜᱮ ᱢᱮᱱᱫᱚ ᱰᱟᱦᱟᱨ ᱡᱩᱛ ᱨᱮᱭᱟᱜ ᱠᱟᱹᱢᱤ ᱦᱚᱨᱟ ᱫᱚ ᱮᱛᱚᱦᱚᱵ ᱟᱠᱟᱱᱟ᱾ ᱠᱟᱞᱤᱭᱟᱜᱚᱸᱡᱽ ᱯᱳᱣᱨᱚᱥᱚᱵᱷᱟ ᱯᱟᱦᱴᱟ ᱠᱷᱚᱱ ᱟᱸᱫᱮ ᱧᱟᱢ ᱟᱠᱟᱱᱟ ᱡᱮ ᱱᱤᱛ ᱦᱚᱲ ᱠᱚᱣᱟᱜ ᱡᱟᱦᱟᱸ ᱚᱥᱩᱵᱤᱫᱷᱟ ᱢᱮᱱᱟᱜ ᱟᱠᱟᱫᱟ, ᱚᱱᱟ ᱞᱚᱜᱚᱱ ᱠᱷᱚᱱ ᱞᱚᱜᱚᱱ ᱥᱚᱞᱦᱮ ᱦᱩᱭᱩᱜ ᱢᱟ ᱟᱨ ᱚᱱᱠᱟ ᱞᱮᱠᱟ ᱛᱮᱜᱮ ᱱᱚᱣᱟ ᱰᱟᱦᱟᱨ ᱡᱩᱛᱨᱟᱹᱣ ᱠᱟᱹᱢᱤ ᱦᱚᱨᱟ ᱫᱚ ᱮᱛᱚᱦᱚᱵ ᱟᱠᱟᱱᱟ᱾ ধন্যবাদ, কাজ শুরু করার জন্য ধন্যবাদ জানাই কালিয়াগঞ্জ পৌরসভার মাননীয় পৌরপতি রামনিবাস সাহা মহাশয়কে। ওনার একান্তিক উদ্যোগে আজকের এই কাজটা খুব দ্রুততার সাথে শুরু করলো, তার জন্য তাকে ধন্যবাদ জানাই। এটা লোকে এখন সুবিধা ভোগ করবে। লোকে নানান অসুবিধার মধ্যে চলাফেরা করছিল এই রাস্তা দিয়ে, এখন রাস্তাটা ক্লিয়ার হয়ে গেলে পরে লোকের সুবিধা হবে, জনগণের সুবিধা। পৌরসভার লক্ষ্য চাই জনগণের সুবিধা করে দেওয়া। সেই কাজে হতো এই রাস্তাটা দিয়ে? লোকের যাতায়াতের খুব অসুবিধা হতো, জল জমেছিল তো, নোংরা জল জমে থাকলে মশা, আগামী যে যা অবস্থা, ডেঙ্গুর যে অবস্থা, সেই জন্য অনেক লোকে প্রতিরোধ হলো, ভালো হলো। জল কি